ᱱᱤᱛ ᱤᱧ ᱫᱚ ᱢᱤᱱᱟᱹᱧᱟ ᱦᱟᱣᱲᱟ ᱨᱮᱞ ᱥᱴᱮᱥᱚᱱ ᱨᱮ᱾ ᱱᱤᱛᱚᱜ ᱫᱚ ᱤᱧ ᱯᱟᱦᱟᱲᱤᱭᱟ ᱮᱠᱥᱯᱨᱮᱥ ᱨᱮᱞ ᱜᱟᱹᱰᱤ ᱨᱮᱧ ᱫᱮᱡᱚᱜᱼᱟ᱾ ᱚᱠᱛᱮ ᱵᱟᱝ ᱵᱤᱞᱚᱢ ᱠᱟᱛᱮ ᱤᱧ ᱫᱚ ᱯᱷᱟᱴᱟᱯᱷᱚᱴ ᱨᱮᱞ ᱜᱟᱹᱰᱤ ᱨᱮᱧ ᱫᱮᱡ ᱮᱱᱟ᱾ ᱦᱟᱱᱛᱮ ᱱᱟᱛᱮ ᱥᱤᱴ ᱤᱧ ᱥᱮᱸᱫᱽᱨᱟ ᱵᱟᱲᱟᱭᱮᱫ ᱠᱟᱱᱟ ᱫᱩᱲᱩᱵᱚᱜ ᱞᱟᱹᱜᱤᱫ, ᱯᱷᱟᱭᱱᱟᱞᱤᱧ ᱧᱟᱢ ᱠᱮᱫᱟ᱾ ᱟᱨ ᱜᱟᱹᱰᱤ ᱰᱩᱠ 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 ᱢᱚᱲᱦᱟᱭᱮᱱ ᱛᱟᱞᱮᱭᱟ᱾ ᱟᱨ ᱤᱧ ᱫᱚᱧ ᱥᱮᱴᱮᱨᱮᱱᱟ ᱫᱤᱜᱷᱟ ᱨᱮᱞ ᱥᱴᱮᱥᱚᱱ᱾ ᱤᱧ ᱦᱟᱱᱛᱮ ᱱᱟᱛᱮᱧ ᱠᱚᱭᱚᱜ ᱵᱟᱲᱟᱭ ᱛᱮᱜᱮ ᱵᱩᱜᱤ ᱠᱷᱚᱱ ᱦᱚᱲ ᱫᱚᱠᱚ ᱯᱷᱮᱰ ᱪᱟᱵᱟᱭᱮᱱᱟ᱾ ᱯᱷᱮᱰ ᱠᱟᱛᱮ ᱛᱟᱭᱚᱢ ᱥᱮᱡ ᱟᱨ ᱞᱟᱦᱟ ᱥᱮᱡ ᱤᱧ ᱠᱚᱭᱚᱜ ᱠᱮᱫᱟ, ᱟᱹᱰᱤ ᱟᱭᱢᱟ ᱦᱚᱲ ᱜᱮᱠᱚ ᱯᱷᱮᱰ ᱡᱟᱣᱨᱟ ᱟᱠᱟᱱᱟ᱾ ᱟᱨ ᱥᱟᱶᱛᱮ ᱤᱧ ᱨᱮᱱ ᱥᱚᱸᱜᱮ ᱦᱚᱸᱠᱤᱱ ᱯᱷᱮᱰ ᱮᱱᱟ᱾ ᱯᱷᱮᱰ ᱫᱚᱨᱟ ᱤᱧ ᱫᱚ ᱠᱩᱰᱩᱝ ᱠᱩᱰᱩᱝ ᱤᱧ ᱢᱚᱸᱰᱷᱟᱣ ᱟᱠᱟᱱᱟ᱾ ᱟᱸᱡᱚᱢ ᱟᱠᱟᱫᱟᱹᱧ ᱨᱮᱞ ᱥᱴᱮᱥᱚᱱ ᱵᱟᱨᱦᱮ ᱨᱮ ᱟᱭᱢᱟ ᱨᱚᱠᱚᱢ ᱫᱟᱞᱟᱞ ᱠᱚ ᱧᱟᱢᱚᱜᱼᱟ᱾ ᱥᱟᱹᱨᱤ ᱠᱟᱛᱷᱟ ᱠᱟᱱᱟ ᱵᱚᱭᱦᱟ, ᱥᱟᱹᱨᱤ ᱠᱟᱛᱷᱟ ᱠᱟᱱᱟ᱾ ᱥᱟᱹᱨᱤᱱᱟᱜ ᱫᱟᱞᱦᱟᱞ ᱢᱮᱱᱟᱜ ᱠᱚᱣᱟ ᱟᱨ ᱠᱚ ᱧᱟᱢᱚᱜ ᱠᱟᱱᱟ᱾ ᱡᱟᱦᱟᱸᱭ ᱜᱮ ᱫᱤᱜᱷᱟ ᱫᱟᱬᱟᱱ ᱯᱮ ᱦᱤᱡᱩᱜᱼᱟ, ᱫᱟᱞᱦᱟᱞᱟᱜ ᱪᱚᱠᱠᱚᱨ ᱨᱮ ᱮᱠᱫᱚᱢ ᱟᱞᱚᱯᱮ ᱯᱟᱲᱟᱜᱼᱟ᱾ ᱱᱚᱸᱰᱮ ᱠᱷᱚᱱ ᱫᱤᱜᱷᱟ ᱥᱚᱢᱩᱫᱨᱚ ᱟᱹᱰᱤ ᱥᱩᱨ ᱜᱮᱭᱟ, 2 ᱢᱤᱱᱤᱴ ᱜᱟᱱ ᱞᱟᱜᱟᱜ ᱠᱟᱱᱟ᱾ ᱤᱧ ᱫᱚ ᱱᱤᱭᱟᱹ ᱦᱳᱴᱮᱞ ᱨᱮᱧ ᱛᱟᱦᱮᱱᱟ᱾ ᱱᱚᱛᱮ ᱞᱟᱦᱟ ᱥᱮᱫ ᱫᱚ ᱥᱚᱢᱩᱫᱨᱚ ᱢᱮᱱᱟᱜᱼᱟ ᱟᱨ ᱱᱤᱭᱟᱹ ᱟᱲᱮ ᱯᱮ ᱧᱮᱞᱮᱫ ᱞᱟᱹᱴᱩ ᱞᱟᱹᱴᱩ ᱚᱲᱟᱜ, ᱱᱤᱭᱟᱹ ᱫᱚ ᱡᱚᱛᱚ ᱠᱟᱱᱟ ᱦᱳᱴᱮᱞ᱾ ᱡᱟᱨᱟᱫ ᱡᱟᱨᱟᱫ ᱮ ᱥᱤᱛᱩᱝ ᱟᱠᱟᱫᱟ, ᱮᱱ ᱨᱮᱦᱚᱸ ᱦᱚᱲᱢᱚ ᱨᱮ ᱥᱤᱛᱩᱝ ᱤᱱᱟᱹᱜ ᱵᱟᱝ ᱵᱩᱡᱷᱟᱹᱜ ᱠᱟᱱᱟ᱾ ᱣᱟᱣ, ᱪᱮᱫ ᱫᱨᱤᱥᱥᱚ ᱧᱮᱞᱚᱜ ᱠᱟᱱᱟ! ᱥᱚᱢᱩᱫᱨᱚ ᱯᱷᱟᱥᱴ ᱴᱟᱭᱤᱢ ᱤᱧ ᱵᱷᱤᱡᱤᱴ ᱮᱫ ᱠᱟᱱᱟ ᱟᱨ ᱦᱚᱸᱜᱼᱚᱭ ᱛᱤᱱᱟᱹᱜ ᱵᱟᱛᱨᱟᱣ ᱧᱮᱞᱚᱜ ᱠᱟᱱᱟ, ᱫᱟᱜ ᱚᱠᱟ ᱞᱮᱠᱟ ᱰᱷᱤᱯ ᱠᱟᱱᱟ᱾ ᱳᱦ, ᱧᱮᱞᱛᱮ ᱢᱚᱱ ᱮᱠᱫᱚᱢ ᱢᱩᱜᱽᱫᱷᱚ ᱩᱛᱟᱹᱨ ᱮᱱᱟ᱾ ᱟᱨ ᱪᱮᱫ ᱤᱧ ᱢᱮᱱᱟ, ᱱᱤᱛᱚᱜ ᱫᱚ ᱫᱟᱜ ᱞᱟᱛᱟᱨ ᱛᱮ ᱯᱷᱮᱰ ᱮᱱᱟ᱾ ᱱᱚᱜᱼᱚᱭ ᱧᱮᱞ ᱯᱮ, ᱦᱟᱱᱛᱮ ᱫᱷᱟᱹᱨᱤᱡ ᱛᱟᱦᱮᱸ ᱞᱮᱱᱟ ᱫᱟᱜ, ᱱᱤᱛᱚᱜ ᱞᱟᱛᱟᱨ ᱛᱮ ᱯᱷᱮᱰ ᱠᱟᱱᱟ᱾ ᱱᱚᱝᱠᱟ ᱨᱟᱹᱥᱠᱟᱹ ᱵᱩᱡᱷᱟᱹᱜ ᱠᱟᱱᱟ ᱡᱮ ᱱᱚᱸᱰᱮ ᱠᱷᱚᱱ ᱟᱨ ᱚᱲᱟᱜ ᱛᱮ ᱵᱟᱹᱧ ᱨᱩᱣᱟᱹᱲᱟ᱾ ᱱᱤᱭᱟᱹ ᱰᱟᱹᱝᱜᱤ ᱨᱤᱧ ᱥᱮᱸᱫᱽᱨᱟᱭᱮᱫ ᱠᱚᱣᱟ, ᱟᱪᱪᱷᱟ, ᱪᱤᱞᱤ ᱠᱚᱠᱚ ᱧᱟᱢᱚᱜᱼᱟ? ᱵᱟᱭ ᱜᱮᱜᱮᱨᱟ? ᱱᱩᱭ ᱫᱚ ᱠᱟᱱᱟᱭ ᱥᱴᱟᱨ ᱯᱷᱤᱥ᱾ ᱱᱩᱠᱩ ᱠᱚ ᱦᱟᱹᱠᱩ ᱫᱚ ᱥᱩᱢᱩᱫᱨᱚ ᱨᱮᱜᱮ ᱠᱚ ᱧᱟᱢᱚᱜᱼᱟ᱾ ᱱᱩᱠᱩ ᱠᱚᱣᱟᱜ ᱰᱟᱹᱵᱽᱨᱟᱹ ᱧᱮᱞᱛᱮ ᱢᱚᱱ ᱮᱠᱟᱞ ᱵᱟᱝ ᱥᱟᱢᱵᱲᱟᱜ ᱠᱟᱱᱟ᱾ ᱵᱩᱡᱷᱟᱹᱜ ᱠᱟᱱᱟ ᱤᱧ ᱦᱚᱸ ᱱᱤᱛ ᱜᱮ ᱫᱟᱜ ᱨᱤᱧ ᱫᱚᱱ ᱜᱚᱫ ᱠᱟᱜᱼᱟ᱾ ᱨᱚᱲ ᱠᱮ ᱧᱟᱢ ᱠᱮ ᱤᱧ ᱦᱚᱸ ᱯᱷᱟᱴᱟᱯᱷᱚᱴᱤᱧ ᱧᱤᱨ ᱠᱷᱟᱫᱽᱞᱮᱭᱮᱱᱟ ᱮᱠᱫᱚᱢ ᱥᱩᱢᱩᱫᱨᱚ ᱫᱟᱜ ᱨᱮ᱾ ᱵᱚᱛᱚᱨ ᱫᱚ ᱛᱷᱚᱲᱟ ᱛᱷᱚᱲᱟ ᱵᱩᱡᱷᱟᱹᱜ ᱠᱟᱱᱟ, ᱚᱱᱟ ᱤᱭᱟᱹᱛᱮ ᱵᱷᱤᱛᱨᱤ ᱫᱟᱜ ᱥᱮᱫ ᱫᱚ ᱵᱟᱝᱜᱤᱧ ᱵᱚᱞᱚᱜ ᱠᱟᱱᱟ᱾ ᱥᱩᱢᱩᱫᱨᱚ ᱫᱟᱜ ᱨᱮᱢ ᱵᱚᱞᱚᱜᱼᱟ ᱟᱨ ᱵᱟᱢ ᱰᱟᱹᱵᱽᱨᱟᱹᱜᱼᱟ, ᱱᱤᱭᱟᱹ ᱢᱟᱛᱚ ᱦᱩᱭ ᱜᱮ ᱵᱟᱝ ᱦᱩᱭ ᱫᱟᱲᱮᱭᱟᱜᱼᱟ᱾ ᱦᱟᱱᱛᱮ ᱱᱟᱛᱮᱧ ᱫᱟᱹᱲ ᱵᱟᱲᱟᱭᱮᱫ ᱠᱟᱱᱟ ᱟᱨ ᱫᱟᱜ ᱤᱧ ᱟᱨᱮᱡ ᱮᱫ ᱠᱟᱱᱟ ᱟᱨᱤᱧ ᱨᱟᱹᱥᱠᱟᱹ ᱡᱚᱝ ᱠᱟᱱᱟ᱾ ᱢᱚᱱ ᱵᱟᱝ ᱢᱟᱱᱛᱟᱜ ᱠᱟᱱᱟ, ᱮᱱ ᱨᱮᱦᱚᱸ ᱠᱤᱪᱨᱤᱡ ᱠᱚ ᱛᱩᱫ ᱠᱟᱛᱮ ᱟᱢᱯᱚ ᱟᱢᱯᱚ ᱠᱷᱟᱹᱱᱫᱽᱨᱤᱝ ᱥᱮᱫ ᱤᱧ ᱧᱤᱨ ᱵᱚᱞᱚᱭᱮᱱᱟ᱾ ᱢᱤᱫ ᱜᱷᱟᱹᱲᱤ ᱞᱟᱹᱜᱤᱫ ᱥᱟᱱᱟᱢᱟᱜ ᱤᱧ ᱦᱤᱲᱤᱧ ᱪᱟᱵᱟᱣ ᱟᱠᱟᱫ ᱛᱟᱦᱮᱱᱚᱜᱼᱟ ᱡᱮ ᱤᱧ ᱚᱠᱟᱨᱮ ᱢᱤᱱᱟᱹᱧᱟ ᱢᱮᱱᱛᱮ᱾ ᱱᱚᱰᱮ ᱮᱠᱮᱱ ᱤᱧ ᱢᱚᱛᱚ ᱫᱚ ᱵᱟᱹᱧ ᱰᱟᱹᱵᱽᱨᱟᱹᱜ ᱠᱟᱱᱟ, ᱟᱭᱢᱟ ᱦᱚᱲ ᱟᱭᱢᱟ ᱡᱟᱭᱜᱟ ᱠᱷᱚᱱ ᱠᱚ ᱦᱮᱡ ᱟᱠᱟᱱᱟ, ᱩᱱᱠᱩ ᱠᱚ ᱰᱟᱹᱵᱽᱨᱟᱹᱜ ᱠᱟᱱᱟ᱾ ᱱᱩᱠᱩ ᱥᱟᱱᱟᱢ ᱠᱚᱠᱚ ᱰᱟᱹᱵᱽᱨᱟᱹᱜ ᱠᱟᱱᱟ ᱟᱨ ᱥᱟᱶᱛᱮ ᱤᱧ ᱦᱚᱧ ᱰᱟᱹᱵᱽᱨᱟᱹᱜ ᱠᱟᱱᱟ᱾ ᱫᱟᱜ ᱤᱧ ᱪᱟᱠᱷᱟ ᱟᱹᱭᱠᱟᱹᱣ ᱠᱮᱫᱟ, ᱮᱠᱟᱞ ᱠᱷᱟᱨᱟ ᱵᱩᱡᱷᱟᱹᱜ ᱠᱟᱱᱟ, ᱚᱠᱚᱭ ᱪᱚᱝ ᱵᱩᱞᱩᱝ ᱠᱚ ᱞᱮᱣᱦᱟ ᱟᱠᱟᱫᱟ᱾ ᱫᱤᱜᱷᱟ ᱫᱟᱬᱟᱱᱮᱢ ᱦᱤᱡᱩᱜᱼᱟ ᱟᱨ ᱧᱮᱞ ᱡᱚᱝ ᱞᱮᱠᱟᱱ ᱡᱤᱱᱤᱥ ᱥᱮ ᱫᱟᱬᱟᱭ ᱞᱮᱠᱟᱱ ᱡᱟᱭᱜᱟ ᱛᱟᱦᱮᱱᱟ ᱟᱨ ᱵᱟᱢ ᱫᱟᱬᱟᱭᱟ ᱥᱮ ᱵᱟᱢ ᱧᱮᱞᱟ, ᱱᱤᱭᱟᱹ ᱢᱟᱛᱚ ᱠᱳᱱᱳ ᱫᱤᱱ ᱵᱟᱝ ᱦᱩᱭ ᱫᱟᱲᱮᱭᱟᱜᱼᱟ᱾ ᱮᱛᱚᱦᱚᱵ ᱨᱮ ᱤᱧ ᱫᱚᱧ ᱢᱚᱸᱰᱷᱟᱭᱮᱱᱟ ᱡᱚᱜᱚᱱᱱᱟᱛᱷ ᱢᱚᱱᱫᱤᱨ ᱧᱮᱧᱮᱞ᱾ ᱱᱤᱭᱟᱹ ᱡᱟᱭᱜᱟ ᱦᱤᱡᱩᱜ ᱚᱠᱛᱮ ᱨᱮ ᱰᱟᱦᱟᱨ ᱨᱮᱧ ᱧᱮᱞ ᱮᱫᱟ ᱤᱱᱟᱹᱜ ᱜᱟᱹᱰᱤ ᱟᱨ ᱦᱚᱲᱤᱧ ᱧᱮᱞᱮᱫ ᱠᱚᱣᱟ ᱤᱱᱟᱹᱜ ᱵᱷᱤᱲ᱾ ᱤᱧ ᱢᱮᱱ ᱮᱫᱟ, ᱦᱩᱭ ᱟᱠᱟᱱᱟ, ᱤᱱᱟᱹᱜ ᱟᱸᱴ ᱵᱷᱤᱲ, ᱪᱮᱫ ᱪᱚᱝ ᱰᱟᱦᱟᱨ ᱨᱮ ᱯᱟᱥᱮᱡ ᱦᱩᱭ ᱟᱠᱟᱱᱟ᱾ ᱦᱮᱡ ᱥᱮᱴᱮᱨ ᱠᱟᱛᱮᱧ ᱵᱟᱰᱟᱭ ᱠᱮᱫᱟ, ᱱᱩᱠᱩ ᱫᱚ ᱢᱚᱱᱫᱤᱨ ᱛᱮ ᱵᱚᱞᱚ ᱞᱟᱹᱜᱤᱫ ᱮᱱᱴᱨᱤ ᱜᱮᱴ ᱴᱷᱮᱱ ᱠᱚ ᱦᱮᱡ ᱥᱮᱴᱮᱨ ᱟᱠᱟᱱᱟ᱾ ᱱᱩᱠᱩ ᱠᱚ ᱛᱟᱭᱚᱢ ᱛᱟᱭᱚᱢ ᱛᱮ ᱤᱧ ᱦᱚᱸ ᱮᱱᱴᱨᱤ ᱜᱮᱴ ᱨᱮᱧ ᱵᱚᱞᱚᱭᱮᱱᱟ᱾ ᱞᱟᱭᱤᱱ ᱢᱟ ᱟᱨ ᱮᱠᱫᱚᱢ ᱠᱩᱥᱤᱭᱟᱹ ᱡᱤᱞᱤᱧ᱾ ᱳ, ᱪᱮᱫ ᱚᱲᱟᱜ ᱠᱚ ᱵᱮᱱᱟᱣ ᱠᱟᱫᱟ, ᱮᱠᱫᱚᱢ ᱞᱟᱹᱴᱩ ᱞᱟᱹᱴᱩ ᱚᱲᱟᱜ᱾ ᱟᱨ ᱜᱮᱴ ᱦᱚᱸ ᱚᱱᱠᱟᱱ ᱞᱟᱹᱴᱩ ᱞᱟᱹᱴᱩ ᱜᱮᱭᱟ᱾ ᱱᱚᱜᱼᱚᱭ ᱢᱤᱫᱴᱮᱱ ᱜᱮᱴ, ᱟᱨᱦᱚᱸᱧ ᱩᱫᱩᱜ ᱟᱯᱮ ᱠᱟᱱᱟ, ᱱᱚᱛᱮ ᱤᱧ ᱛᱟᱭᱚᱢ ᱨᱮ ᱢᱮᱱᱟᱜᱼᱟ ᱟᱨᱦᱚᱸ ᱱᱚᱜᱼᱚᱭ ᱢᱤᱫᱴᱮᱱ ᱜᱮᱴ᱾ ᱤᱧ ᱪᱮᱫ ᱠᱚᱧ ᱧᱮᱞ ᱮᱫᱟ, ᱥᱟᱶ ᱥᱟᱶᱛᱮ ᱟᱯᱮ ᱠᱚᱦᱚᱸᱧ ᱧᱮᱞ ᱦᱚᱪᱚᱭᱮᱫ ᱯᱮᱭᱟ᱾ ᱯᱮᱭᱟ ᱫᱩᱣᱟᱹᱨ ᱯᱟᱨᱚᱢ ᱠᱟᱛᱮᱧ ᱦᱮᱡ ᱮᱱᱟ ᱟᱨᱦᱚᱸ ᱱᱚᱜᱼᱚᱭ ᱢᱤᱫᱴᱮᱱ ᱟᱹᱰᱤ ᱢᱟᱨᱟᱝ ᱫᱩᱣᱟᱹᱨ᱾ ᱟᱹᱰᱤ ᱟᱭᱢᱟ ᱦᱚᱲ ᱜᱮᱠᱚ ᱦᱮᱡ ᱡᱟᱣᱨᱟ ᱟᱠᱟᱱᱟ ᱟᱨ ᱵᱷᱤᱲ ᱢᱟ ᱟᱨ ᱟᱞᱚᱢ ᱢᱮᱱᱟ, ᱟᱨ ᱦᱟᱞᱠᱟ ᱦᱟᱞᱠᱟᱭ ᱫᱟᱜ ᱮᱫ ᱠᱟᱱᱟ᱾ ᱱᱚᱰᱮ ᱤᱧ ᱠᱚ ᱞᱟᱹᱭ ᱟᱹᱫᱤᱧᱟ, ᱟᱥᱚᱞ ᱜᱮᱴ ᱫᱚ ᱟᱨᱦᱚᱸ ᱞᱟᱦᱟ ᱥᱮᱫ ᱨᱮ ᱦᱮᱱᱟᱜᱼᱟ᱾ ᱵᱤᱞᱰᱤᱝ ᱚᱲᱟᱜ ᱧᱮᱞᱛᱮ ᱧᱮᱞᱚᱜ ᱠᱟᱱᱟ, ᱳ, ᱛᱤᱱᱟᱹᱜ ᱨᱟᱡᱟ ᱢᱚᱦᱟᱨᱟᱡᱟ ᱚᱲᱟᱜ ᱠᱟᱱᱟ ᱯᱟᱥᱮᱡ᱾ ᱢᱮᱱᱠᱷᱟᱱ ᱱᱤᱭᱟᱹ ᱫᱚ ᱢᱤᱫᱴᱮᱱ ᱢᱚᱱᱫᱤᱨ ᱠᱟᱱᱟ᱾ ᱵᱷᱤᱛᱨᱤ ᱥᱮᱱ ᱵᱚᱞᱚ ᱠᱟᱛᱮ ᱱᱤᱭᱟᱹ ᱚᱲᱟᱜ ᱡᱟ ᱧᱮᱞᱚᱜ ᱠᱟᱱᱟ, ᱱᱩᱠᱩ ᱠᱚᱫᱚ ᱥᱟᱯᱲᱟᱣ ᱠᱟᱛᱮ ᱱᱚᱰᱮ ᱠᱚ ᱯᱷᱳᱴᱳᱜ ᱠᱟᱱᱟ᱾ ᱟᱨ ᱱᱤᱭᱟᱹ ᱨᱮᱫᱚ ᱵᱷᱚᱜᱚᱵᱟᱱ ᱴᱷᱮᱱ ᱫᱚᱨᱥᱚᱱᱚᱜ ᱞᱟᱹᱜᱤᱫ ᱦᱚᱲᱟᱜ ᱵᱷᱤᱲ, ᱵᱟᱯ ᱨᱮ ᱵᱟᱯ᱾ ᱱᱚᱰᱮ ᱯᱮ ᱧᱮᱞ ᱫᱟᱲᱮᱭᱟᱠᱚ ᱠᱟᱱᱟ, ᱤᱧ ᱛᱟᱭᱚᱢ ᱨᱮ ᱛᱤᱱᱟᱹᱜ ᱜᱟᱱ ᱦᱚᱲ, ᱡᱟᱦᱟᱱᱟᱜ ᱜᱮᱢ ᱨᱚᱲ ᱪᱮᱫ ᱜᱮ ᱵᱟᱝ ᱟᱸᱡᱚᱢᱚᱜ ᱛᱟᱢᱟ᱾ ᱤᱧ ᱦᱚᱸ ᱚᱱᱟ ᱡᱟᱭᱜᱟᱧ ᱥᱮᱴᱮᱨᱮᱱᱟ᱾ ᱢᱚᱱᱫᱤᱨ ᱠᱷᱚᱱ ᱩᱰᱩᱠ ᱠᱟᱛᱮ ᱤᱧ ᱫᱚ ᱥᱤᱫᱷᱟᱹ ᱢᱟᱨᱠᱮᱴ ᱤᱧ ᱦᱮᱡ ᱮᱱᱟ᱾ ᱱᱩᱠᱩ ᱠᱚ ᱱᱟᱱᱟᱱ ᱯᱨᱚᱠᱟᱨ ᱦᱟᱹᱠᱩ ᱫᱚ ᱱᱚᱰᱮ ᱨᱟᱯᱟᱜ ᱠᱟᱛᱮ ᱠᱚ ᱡᱚᱢᱮᱫ ᱠᱚᱣᱟ, ᱟᱨ ᱱᱩᱠᱩ ᱠᱚᱣᱟᱜ ᱫᱟᱢ ᱫᱚ ᱥᱟᱭᱤᱡᱽ ᱚᱱᱩᱡᱟᱭᱤ ᱛᱮ᱾ ᱠᱟᱹᱴᱤᱡ ᱧᱚᱜ ᱦᱟᱹᱠᱩ ᱫᱚ ᱠᱚᱢ ᱧᱚᱜ ᱫᱟᱢ, ᱞᱟᱹᱴᱩ ᱦᱟᱹᱠᱩ ᱫᱚ ᱰᱷᱮᱨ ᱜᱮ ᱫᱟᱢ᱾ ᱥᱟᱶᱛᱮ ᱱᱩᱠᱩ ᱚᱠᱴᱳᱯᱟᱥ ᱦᱚᱸ ᱨᱟᱯᱟᱜ ᱠᱟᱛᱮ ᱠᱚ ᱡᱚᱢᱮᱫ ᱠᱚᱣᱟ᱾ ᱫᱟᱬᱟ ᱢᱚᱠᱚᱧ ᱠᱟᱛᱮ ᱱᱤᱛᱚᱜ ᱫᱚ ᱨᱩᱢ ᱨᱮᱧ ᱦᱮᱡ ᱮᱱᱟ᱾ ᱥᱮᱛᱟᱜ ᱵᱮᱞᱟ ᱨᱮᱭᱟᱜ ᱫᱨᱤᱥᱥᱚ, ᱥᱩᱢᱩᱫᱨᱚ ᱛᱤᱱᱟᱹᱜ ᱥᱟᱱᱛᱤ᱾ ᱟᱨ ᱧᱮᱞ ᱯᱮ ᱚᱠᱟ ᱞᱮᱠᱟ ᱰᱷᱮᱯ ᱠᱟᱱᱟ, ᱟᱨ ᱦᱚᱭ ᱨᱮᱭᱟᱲ ᱜᱮ, ᱮᱠᱫᱚᱢ ᱡᱤᱭᱟᱹᱲ ᱜᱮ ᱵᱩᱡᱷᱟᱹᱜ ᱠᱟᱱᱟ᱾ ᱥᱮᱛᱟᱜ ᱨᱮ ᱫᱟᱬᱟ ᱵᱟᱲᱟ ᱦᱚᱸ ᱟᱹᱰᱤ ᱡᱟᱹᱨᱩᱲ ᱜᱮᱭᱟ᱾ ᱥᱩᱢᱩᱫᱨᱚ ᱨᱮᱭᱟᱜ ᱰᱷᱮᱣ ᱧᱮᱞ ᱧᱮᱞ ᱛᱮ ᱤᱧ ᱫᱚ ᱳᱞᱰ ᱫᱤᱜᱷᱟᱧ ᱥᱮᱴᱮᱨᱮᱱᱟ᱾ ᱱᱚᱸᱰᱮᱱᱟᱜ ᱫᱨᱤᱥᱥᱚ ᱠᱚᱨᱮ ᱧᱮᱧᱮᱞᱤᱧ ᱮᱦᱚᱵ ᱮᱱᱟ, ᱥᱟᱶᱛᱮ ᱟᱯᱮ ᱦᱚᱸᱧ ᱧᱮᱞ ᱦᱚᱪᱚᱭᱮᱫ ᱯᱮᱭᱟ ᱟᱨ ᱧᱮᱞ ᱛᱟᱵᱚᱱ ᱯᱮ᱾ ᱡᱟᱦᱟᱸᱭ ᱡᱩᱫᱤ ᱫᱤᱜᱷᱟ ᱫᱟᱬᱟᱱ ᱦᱤᱡᱩᱜ ᱯᱮ ᱢᱮᱱᱮᱫ ᱠᱷᱟᱡ, ᱛᱚᱵᱮ ᱯᱷᱮᱢᱮᱞᱤ ᱥᱟᱶᱛᱮ ᱦᱤᱡᱩᱜ ᱛᱟᱵᱚᱱ ᱯᱮ᱾ ᱤᱧ ᱥᱟᱶ ᱥᱟᱶᱛᱮ ᱟᱯᱮ ᱦᱚᱸᱧ ᱨᱟᱹᱥᱠᱟᱹ ᱦᱚᱪᱚ ᱠᱮᱫ ᱯᱮᱭᱟ᱾ ᱤᱧ ᱫᱚ ᱠᱮᱢᱨᱟ ᱥᱟᱢᱟᱝ ᱨᱮ ᱟᱨ ᱟᱯᱮ ᱫᱚ ᱛᱟᱭᱚᱢ ᱨᱮ᱾ ᱫᱤᱜᱷᱟᱧ ᱦᱤᱡᱩᱜᱼᱟ ᱟᱨ ᱰᱟᱵ ᱫᱟᱜ ᱵᱟᱹᱧ ᱧᱩᱭᱟ, ᱱᱤᱭᱟᱹ ᱢᱟᱛᱚ ᱥᱚᱨᱟᱥᱚᱨᱤ ᱚᱱᱱᱟᱭ ᱦᱩᱭᱩᱜᱼᱟ᱾ ᱚᱱᱟᱛᱮ ᱵᱟᱝ ᱵᱤᱞᱚᱢ ᱠᱟᱛᱮ ᱯᱷᱟᱴᱟᱯᱷᱚᱴ ᱰᱟᱵᱤᱧ ᱠᱤᱨᱤᱧ ᱠᱮᱫᱟ᱾ ᱰᱟᱵ ᱢᱟᱢᱟ ᱮᱢᱚᱱ ᱯᱷᱟᱴᱟᱯᱷᱚᱴᱮ ᱢᱟᱜ ᱫᱟ, ᱚᱱᱟ ᱧᱮᱞᱛᱮᱧ ᱢᱩᱜᱽᱫᱷᱚ ᱩᱛᱟᱹᱨ ᱮᱱᱟ᱾ ᱮᱢᱟ ᱜᱚᱫ ᱟᱹᱫᱤᱧᱟᱭ, ᱯᱷᱟᱴᱟᱝ ᱠᱟᱛᱮᱧ ᱟᱛᱟᱝ ᱠᱮᱫᱟ᱾ ᱡᱩᱨᱤ ᱛᱤᱧ ᱟᱨ ᱤᱨᱤᱞᱤᱧ ᱛᱤᱧ ᱵᱟᱱᱟ ᱦᱚᱲ ᱰᱟᱵ ᱫᱟᱜ ᱧᱩ ᱠᱤᱱ ᱫᱷᱩᱨᱟᱹᱣ ᱮᱱᱟ᱾ ᱢᱩᱪᱟᱹᱫ ᱨᱮ ᱤᱧ ᱦᱚᱧ ᱧᱩ ᱠᱮᱫᱟ᱾ ᱳᱦᱳ, ᱟᱥᱚᱞ ᱡᱤᱱᱤᱥ ᱜᱤᱧ ᱦᱤᱲᱤᱧᱮᱫ ᱠᱟᱱ ᱛᱟᱦᱮᱸ ᱠᱟᱱᱟ᱾ ᱱᱤᱭᱟᱹ ᱫᱚ ᱦᱟᱣᱲᱟ ᱨᱮᱭᱟᱜ ᱳᱭᱛᱤᱦᱟᱥᱤᱠ ᱵᱨᱤᱡᱽ ᱠᱟᱱᱟ᱾ ᱱᱚᱣᱟ ᱦᱟᱣᱲᱟ ᱵᱨᱤᱡᱽ ᱫᱚ ᱵᱨᱤᱴᱤᱥ ᱟᱢᱚᱞ ᱨᱮᱭᱟᱜ ᱵᱨᱤᱡᱽ ᱠᱟᱱᱟ᱾ ᱢᱟᱛᱨᱚ ᱵᱟᱨᱭᱟ ᱜᱮᱭᱟ ᱠᱷᱩᱱᱴᱤ, ᱜᱟᱰᱟ ᱦᱟᱱᱟ ᱥᱟ ᱨᱮ ᱢᱤᱫᱴᱮᱱ ᱟᱨ ᱜᱟᱰᱟ ᱱᱤᱭᱟᱹ ᱥᱟ ᱨᱮ ᱢᱤᱫᱴᱮᱱ᱾ ᱟᱨ ᱱᱩᱱ ᱢᱟᱨᱟᱝ ᱵᱨᱤᱡᱽ ᱴᱟᱨᱦᱟᱣ ᱠᱟᱱᱟ᱾ ᱟᱨ ᱢᱤᱫᱴᱮᱱ ᱵᱟᱰᱟᱭ ᱡᱚᱝ ᱠᱟᱛᱷᱟ, ᱱᱚᱣᱟ ᱦᱟᱣᱲᱟ ᱵᱨᱤᱡᱽ ᱨᱮ ᱢᱤᱫᱴᱮᱱ ᱦᱚᱸ ᱱᱟᱴ ᱵᱚᱞᱴ ᱵᱟᱹᱱᱩᱜᱼᱟ᱾ ᱛᱮᱦᱮᱧᱟᱜ ᱵᱷᱞᱚᱜ ᱫᱚ ᱱᱮᱰᱮ ᱯᱷᱟᱹᱨᱤ ᱜᱮ᱾ ᱡᱩᱫᱤ ᱵᱷᱤᱰᱤᱭᱳᱢ ᱠᱩᱥᱤᱭᱟᱫᱟ, ᱛᱚᱵᱮ ᱞᱟᱭᱤᱠ ᱢᱮ ᱟᱨ ᱟᱢᱨᱮᱱ ᱜᱟᱛᱮ ᱴᱷᱮᱱ ᱵᱷᱤᱰᱤᱭᱳ ᱥᱮᱭᱟᱨ ᱢᱮ᱾ ᱢᱟ ᱮᱱᱠᱷᱟᱱ ᱛᱮᱦᱮᱧ ᱫᱚ ᱱᱮᱰᱮ ᱯᱷᱟᱹᱨᱤ ᱜᱮ᱾